ᱪᱮᱫ ᱢᱮᱥᱮᱡᱽ ᱫᱤᱥᱚᱢ ᱦᱚᱲ ᱯᱮ ᱮᱢᱟ ᱠᱚᱣᱟ ᱡᱮ ᱯᱟᱴᱟᱵᱤᱸᱫᱟᱹ ᱨᱮ ᱱᱚᱣᱟ ᱫᱚᱠᱟᱱ ᱵᱟᱹᱭᱥᱟᱹᱣ ᱟᱠᱟᱱ ᱫᱚ? ᱫᱚᱠᱟᱱ ᱫᱚ ᱟᱹᱰᱤ ᱨᱚᱠᱚᱢ ᱜᱮ ᱦᱤᱡᱩᱜᱼᱟ, ᱱᱟᱱᱟ ᱨᱚᱠᱚᱢ ᱵᱷᱮᱨᱟᱭᱴᱤ ᱯᱮ ᱧᱟᱢᱟ ᱞᱩᱜᱽᱲᱤ ᱨᱮᱱᱟᱜ, ᱟᱨ ᱵᱞᱟᱣᱩᱡᱽ ᱦᱚᱸ ᱵᱷᱟᱜᱮ ᱵᱷᱟᱜᱮ ᱠᱟᱞᱮᱠᱥᱚᱱ᱾ ᱦᱤᱡᱩᱜ ᱯᱮ ᱡᱷᱚᱛᱚ ᱦᱚᱲ, ᱧᱮᱞ ᱯᱮ, ᱫᱟᱬᱟᱱ ᱯᱮ, ᱛᱟᱦᱮᱱ ᱯᱮ, ᱡᱚᱢ ᱯᱮ, ᱧᱩᱭ ᱯᱮ, ᱮᱠᱫᱚᱢ ᱨᱟᱹᱥᱠᱟᱹ ᱛᱮ᱾ ᱥᱟᱱᱟᱢ ᱠᱚᱜᱮ ᱥᱟᱱᱛᱟᱲ ᱫᱤᱥᱚᱢ ᱴᱤᱵᱷᱤ ᱨᱮ ᱥᱟᱹᱜᱩᱱ ᱫᱟᱨᱟᱢ᱾ ᱤᱧ ᱨᱟᱭᱱᱟᱛᱷ ᱦᱟᱸᱥᱫᱟ ᱟᱯᱮ ᱠᱚ ᱛᱟᱞᱟᱨᱮ ᱦᱮᱡ ᱥᱮᱴᱮᱨ ᱦᱩᱭ ᱠᱟᱱᱟ ᱛᱮᱦᱮᱧ ᱫᱚ ᱱᱚᱣᱟ ᱯᱟᱴᱟᱵᱤᱸᱫᱟᱹ ᱯᱚᱨᱚᱵᱽ ᱴᱟᱺᱰᱤ ᱛᱮ᱾ ᱛᱮᱦᱮᱧ 17 ᱚᱠᱴᱳᱵᱚᱨ 2023, ᱛᱮᱦᱮᱧ ᱯᱟᱴᱟᱵᱤᱸᱫᱟᱹ ᱴᱟᱺᱰᱤ ᱨᱮ ᱡᱟᱦᱟᱸ ᱯᱟᱴᱟᱵᱤᱸᱫᱟᱹ ᱯᱚᱨᱚᱵᱽ ᱨᱮᱱᱟᱜ ᱡᱟᱦᱟᱸ ᱱᱚᱣᱟ ᱡᱟᱭᱜᱟ ᱠᱚ ᱥᱮ ᱦᱟᱯᱟᱴᱤᱧ ᱨᱮᱱᱟᱜ ᱡᱟᱦᱟᱸ ᱠᱟᱛᱷᱟ ᱛᱟᱦᱮᱸ ᱠᱟᱱᱟ, ᱚᱱᱟ ᱫᱚ ᱦᱩᱭ ᱥᱟᱹᱛ ᱜᱚᱫ ᱟᱠᱟᱱᱟ᱾ ᱱᱚᱰᱮ ᱟᱭᱢᱟ ᱦᱚᱲ ᱜᱮ ᱱᱚᱰᱮ ᱠᱚ ᱦᱮᱡ ᱥᱮᱴᱮᱨ ᱞᱮᱱᱟ, ᱢᱮᱱᱠᱷᱟᱱ ᱱᱤᱛᱚᱜ ᱫᱚ ᱵᱮᱲᱟᱭ ᱦᱟᱹᱥᱩᱨ ᱜᱚᱫ ᱟᱠᱟᱱᱟ᱾ ᱟᱭᱢᱟ ᱦᱚᱲ ᱜᱮ ᱚᱲᱟᱜ ᱠᱚ ᱨᱩᱣᱟᱹᱲ ᱠᱟᱱᱟ ᱟᱨ ᱟᱭᱢᱟ ᱦᱚᱲ ᱜᱮ ᱱᱚᱣᱟ ᱡᱟᱭᱜᱟ ᱱᱤᱛᱚᱜ ᱦᱚᱸ ᱱᱚᱣᱟ ᱡᱟᱦᱟᱸ ᱦᱟᱯᱟᱴᱤᱧ ᱨᱮᱱᱟᱜ ᱡᱟᱦᱟᱸ ᱠᱟᱛᱷᱟ ᱛᱟᱦᱮᱸ ᱠᱟᱱᱟ, ᱡᱷᱚᱛᱚ ᱡᱟᱭᱜᱟ ᱫᱚ ᱵᱟᱝ ᱦᱟᱯᱟᱴᱤᱧ ᱟᱠᱟᱱᱟ ᱥᱮ ᱡᱷᱚᱛᱚ ᱥᱴᱚᱞ ᱵᱟᱝ ᱠᱚ ᱵᱩᱠ ᱫᱟᱲᱮ ᱠᱟᱫᱟ᱾ ᱚᱱᱠᱟ ᱜᱮ ᱱᱚᱰᱮ ᱠᱚᱵᱚᱱ ᱧᱟᱢ ᱟᱠᱟᱫ ᱠᱚᱣᱟ, ᱱᱚᱰᱮ ᱡᱟᱦᱟᱸᱭ ᱠᱚᱠᱚ ᱦᱮᱡ ᱞᱮᱱᱟ ᱦᱟᱯᱟᱴᱤᱧ ᱱᱚᱣᱟ ᱡᱟᱭᱜᱟ ᱦᱟᱛᱟᱣ ᱞᱟᱹᱜᱤᱫ, ᱩᱱᱠᱩ ᱠᱚ ᱧᱟᱢ ᱠᱟᱫᱟ ᱥᱮ ᱵᱟᱠᱚ ᱧᱟᱢ ᱠᱟᱫᱟ, ᱩᱱᱠᱩ ᱥᱟᱞᱟᱜ ᱜᱮᱵᱚᱱ ᱟᱵᱚ ᱵᱚᱱ ᱠᱩᱠᱞᱤ ᱨᱚᱯᱚᱲᱟ, ᱚᱠᱟ ᱠᱷᱚᱱ ᱠᱚ ᱦᱮᱡ ᱠᱟᱱᱟ ᱚᱱᱟ ᱵᱚᱱ ᱵᱟᱲᱟᱭ ᱞᱮᱜᱮ᱾ ᱱᱚᱰᱮ ᱢᱤᱫᱴᱟᱝ ᱫᱟᱹᱭ ᱵᱚᱱ ᱧᱟᱢ ᱠᱟᱫᱮᱭᱟ, ᱩᱱᱤᱭᱟᱜ ᱩᱯᱨᱩᱢ ᱵᱚᱱ ᱵᱟᱲᱟᱭᱟ᱾ ᱛᱟᱨᱯᱚᱨᱮ ᱱᱟᱜ ᱵᱚᱱ ᱠᱩᱞᱤᱭᱮᱭᱟ ᱛᱮᱦᱮᱧ ᱡᱟᱭᱜᱟ ᱪᱮᱫ ᱡᱟᱭᱜᱟᱭ ᱦᱟᱛᱟᱣ ᱞᱟᱹᱜᱤᱫ ᱮ ᱦᱮᱡ ᱟᱠᱟᱱᱟ, ᱚᱠᱟ ᱠᱷᱚᱱᱮ ᱦᱮᱡ ᱟᱠᱟᱱᱟ᱾ ᱟᱨ ᱫᱟᱹᱭ, ᱟᱢᱟᱜ ᱩᱯᱨᱩᱢ ᱞᱟᱹᱭ ᱛᱟᱢ᱾ ᱤᱧᱟᱹᱜ ᱧᱩᱛᱩᱢ ᱫᱚ ᱨᱮᱱᱩᱠᱟ ᱥᱚᱨᱮᱱ᱾ ᱟᱨ ᱤᱧ ᱫᱚ ᱛᱟᱦᱮᱱᱤᱧ ᱡᱷᱟᱲᱜᱨᱟᱢ ᱨᱮ, ᱢᱮᱱᱠᱷᱟᱱ ᱟᱭᱳ ᱵᱟᱵᱟ ᱚᱲᱟᱜ ᱛᱤᱧ ᱫᱚ ᱠᱟᱢᱟᱨᱵᱟᱸᱫᱤ ᱨᱮ᱾ ᱟᱪᱪᱷᱟ, ᱟᱯᱮ ᱪᱮᱫ ᱡᱟᱭᱜᱟ ᱱᱚᱰᱮ ᱦᱟᱛᱟᱣ ᱞᱟᱹᱜᱤᱫ ᱯᱮ ᱦᱮᱡ ᱞᱮᱱᱟ? ᱟᱞᱮ ᱫᱚ ᱯᱷᱟᱥᱴ ᱯᱷᱩᱰ ᱞᱮ ᱫᱚᱠᱟᱱ ᱞᱟᱹᱜᱤᱫᱼᱟ᱾ ᱟᱪᱪᱷᱟ᱾ ᱠᱷᱟᱹᱞᱤ ᱛᱤᱨᱞᱟᱹ ᱠᱚ ᱟᱛᱮ᱾ ᱛᱤᱨᱞᱟᱹ ᱠᱚ ᱟᱛᱮ? ᱥᱩᱫᱷᱩ ᱛᱤᱨᱞᱟᱹ ᱢᱮᱱᱟᱜ ᱞᱮᱭᱟ᱾ ᱛᱚ ᱟᱞᱮ ᱞᱮ ᱫᱚᱠᱟᱱ ᱞᱟᱹᱜᱤᱫᱼᱟ, ᱱᱚᱰᱮ ᱧᱟᱢ ᱠᱟᱫᱟᱞᱮ ᱡᱟᱭᱜᱟ ᱫᱚ᱾ ᱡᱟᱭᱜᱟ ᱯᱮ ᱧᱟᱢ ᱠᱟᱫᱟ? ᱟᱹᱰᱤ ᱜᱷᱟᱹᱲᱤᱡ, ᱟᱹᱰᱤ ᱵᱤᱞᱚᱢ ᱠᱟᱛᱮ, ᱢᱟᱱᱮ ᱥᱮᱛᱟᱜ 8ᱴᱟ ᱨᱮᱞᱮ ᱥᱮᱴᱮᱨ ᱞᱮᱱᱟ ᱱᱚᱰᱮ᱾ ᱦᱮᱸ᱾ ᱟᱨ ᱱᱤᱛᱚᱜ 3:30, 4ᱴᱟ ᱥᱚᱢᱚᱭ ᱡᱟᱭᱜᱟ ᱞᱮ ᱧᱟᱢ ᱠᱟᱫᱟ᱾ ᱡᱟᱭᱜᱟ ᱯᱮ ᱧᱟᱢ ᱮᱫᱟ᱾ ᱛᱟᱦᱞᱮ ᱱᱚᱣᱟ ᱟᱯᱮᱭᱟᱜ ᱡᱟᱦᱟᱸ ᱯᱷᱟᱥᱴ ᱯᱷᱩᱰ ᱫᱚᱠᱟᱱ, ᱚᱱᱟ ᱱᱚᱰᱮ ᱛᱮᱦᱮᱧ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱪᱮᱫ ᱯᱮ ᱞᱟᱹᱭᱟ ᱟᱨᱠᱤ? ᱱᱚᱰᱮ ᱟᱯᱮᱭᱟᱜ ᱫᱚᱠᱟᱱ ᱨᱮᱠᱚ ᱦᱤᱡᱩᱜᱼᱟ? ᱦᱮᱸ, ᱟᱞᱮᱭᱟᱜ ᱫᱚᱠᱟᱱ ᱨᱮᱱᱟᱜ ᱧᱩᱛᱩᱢ ᱫᱚ ᱦᱩᱭᱩᱜ ᱠᱟᱱᱟ ᱥᱤᱵᱤᱞ ᱥᱚᱲᱚᱢ᱾ ᱟᱨ ᱟᱞᱮ ᱱᱚᱰᱮ ᱫᱚ ᱯᱷᱟᱥᱴ ᱯᱷᱩᱰ ᱥᱟᱱᱟᱢ ᱞᱮᱠᱟᱱᱟᱜ ᱜᱮ ᱧᱟᱢᱚᱜᱼᱟ᱾ ᱚᱵᱚᱥᱥᱳᱭ ᱥᱟᱱᱟᱢ ᱠᱚᱜᱮ ᱚᱱᱟ ᱦᱤᱨᱤ ᱛᱚᱨᱟᱜ ᱯᱮ᱾ ᱟᱪᱪᱷᱟ, ᱟᱪᱪᱷᱟ᱾ ᱯᱟᱴᱟᱵᱤᱸᱫᱟᱹ ᱡᱟᱦᱟᱸᱭ ᱠᱚ ᱧᱮᱞ ᱵᱚᱱ ᱦᱤᱡᱩᱜ ᱠᱟᱱᱟ, ᱥᱟᱱᱟᱢ ᱠᱚᱴᱷᱮᱱ ᱜᱮ ᱱᱮᱦᱚᱨ ᱛᱟᱦᱮᱱ ᱠᱟᱱᱟ, ᱟᱯᱮ ᱦᱤᱨᱤ ᱛᱚᱨᱟᱜ ᱯᱮ ᱟᱞᱮᱭᱟᱜ ᱫᱚᱠᱟᱱ ᱦᱚᱸ᱾ ᱮᱠᱫᱚᱢ᱾ ᱱᱚᱰᱮ ᱵᱚᱱ ᱟᱸᱡᱚᱢ ᱠᱮᱫᱟ ᱡᱮ ᱱᱚᱰᱮ ᱡᱟᱦᱟᱸ ᱱᱩᱠᱩ ᱥᱴᱚᱞ ᱞᱟᱹᱜᱤᱫ ᱠᱚ ᱦᱮᱡ ᱞᱮᱱᱟ, ᱡᱟᱦᱟᱸᱭ ᱱᱚᱰᱮ ᱨᱮᱱ ᱡᱟᱦᱟᱸᱭ ᱱᱚᱣᱟ ᱥᱴᱚᱞ ᱞᱟᱹᱜᱤᱫ ᱡᱟᱭᱜᱟ ᱵᱩᱠᱤᱝ ᱠᱚ ᱦᱮᱡ ᱞᱮᱱᱟ, ᱱᱚᱰᱮ ᱟᱭᱢᱟ ᱦᱚᱲ ᱜᱮ ᱡᱟᱭᱜᱟ ᱠᱚ ᱧᱟᱢ ᱠᱟᱫᱟ, ᱟᱭᱢᱟ ᱦᱚᱲ ᱜᱮ ᱦᱚᱭᱛᱳ ᱟᱹᱣᱨᱤ ᱠᱚ ᱧᱟᱢᱟ᱾ ᱩᱱᱠᱩ ᱥᱟᱞᱟᱜ ᱵᱚᱱ ᱨᱚᱯᱚᱲᱮᱱᱟ᱾ ᱚᱱᱠᱟᱜᱮ ᱱᱚᱰᱮ ᱟᱨᱦᱚᱸ ᱨᱚᱯᱚᱲ ᱨᱮᱱᱟᱜ ᱵᱚᱱ ᱨᱤᱠᱟᱹᱭᱟ᱾ ᱢᱟᱹᱭ, ᱟᱢᱟᱜ ᱩᱯᱨᱩᱢ ᱞᱟᱹᱭ ᱛᱟᱢ᱾ ᱟᱹᱞᱤᱧ ᱫᱚ ᱥᱟᱨᱤᱠᱟ ᱢᱟᱱᱰᱤ ᱛᱟᱹᱞᱤᱧ ᱧᱩᱛᱩᱢ, ᱡᱷᱟᱲᱜᱨᱟᱢ ᱠᱷᱚᱱ ᱞᱤᱧ ᱦᱮᱡ ᱠᱟᱱᱟ᱾ ᱟᱨ ᱯᱟᱹᱧᱪᱤ ᱞᱩᱜᱽᱲᱤ ᱫᱚᱠᱟᱱ ᱜᱮᱞᱤᱧ ᱟᱹᱜᱩᱭᱮᱫᱟ᱾ ᱟᱨ ᱥᱟᱛᱷᱮ ᱨᱮ ᱵᱞᱟᱣᱩᱡᱽ ᱦᱚᱸ ᱛᱟᱦᱮᱱ ᱛᱟᱹᱞᱤᱧᱟ᱾ ᱟᱨ ᱧᱟᱢ ᱠᱟᱫᱟ ᱯᱮ? ᱦᱳᱭ, ᱧᱟᱢ ᱠᱟᱫᱟᱞᱤᱧ 1ᱴᱟ ᱥᱚᱢᱚᱭ ᱜᱮ᱾ ᱟᱪᱪᱷᱟ᱾ ᱟᱨ ᱫᱚᱠᱟᱱ ᱨᱮᱱᱟᱜ ᱧᱩᱛᱩᱢ ᱦᱩᱭᱩᱜ ᱠᱟᱱᱟ ᱡᱤᱛ ᱥᱟᱹᱲᱤ ᱵᱞᱟᱣᱩᱡᱽ ᱠᱚᱨᱱᱟᱨ᱾ ᱟᱪᱪᱷᱟ, ᱱᱚᱰᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱪᱮᱫ ᱢᱮᱥᱮᱡᱽ ᱫᱤᱥᱚᱢ ᱦᱚᱲ ᱯᱮ ᱮᱢᱟ ᱠᱚᱣᱟ ᱡᱮ ᱯᱟᱴᱟᱵᱤᱸᱫᱟᱹ ᱨᱮ ᱱᱚᱣᱟ ᱫᱚᱠᱟᱱ ᱵᱟᱹᱭᱥᱟᱹᱣ ᱟᱠᱟᱱ ᱫᱚ ᱚᱱᱟ ᱨᱮᱱᱟᱜ? ᱫᱚᱠᱟᱱ ᱫᱚ ᱟᱹᱰᱤ ᱨᱚᱠᱚᱢ ᱜᱮ ᱦᱤᱡᱩᱜᱼᱟ, ᱱᱟᱱᱟ ᱨᱚᱠᱚᱢ ᱵᱷᱮᱨᱟᱭᱴᱤ ᱯᱮ ᱧᱟᱢᱟ ᱞᱩᱜᱽᱲᱤ ᱨᱮᱱᱟᱜ, ᱟᱨ ᱵᱞᱟᱣᱩᱡᱽ ᱦᱚᱸ ᱵᱷᱟᱜᱮ ᱵᱷᱟᱜᱮ ᱠᱟᱞᱮᱠᱥᱚᱱ᱾ ᱦᱤᱡᱩᱜ ᱯᱮ ᱡᱷᱚᱛᱚ ᱦᱚᱲ ᱜᱮ, ᱟᱨ ᱢᱚᱡᱽ ᱥᱟᱺᱦᱤᱡ ᱜᱮ ᱢᱟᱱᱮ ᱦᱤᱡᱩᱜ ᱯᱮ ᱟᱨ ᱠᱤᱨᱤᱧ ᱯᱮ, ᱧᱮᱞ ᱯᱮ, ᱫᱟᱬᱟᱱ ᱯᱮ, ᱛᱟᱦᱮᱱ ᱯᱮ, ᱡᱚᱢ ᱯᱮ, ᱧᱩᱭ ᱯᱮ᱾ ᱟᱪᱪᱷᱟ, ᱟᱭᱢᱟ ᱥᱟᱨᱦᱟᱣ᱾ ᱦᱮᱸ, ᱥᱟᱨ᱾ ᱚᱱᱠᱟᱜᱮ ᱟᱨ ᱢᱤᱫ ᱵᱷᱟᱹᱭ ᱥᱟᱞᱟᱜ, ᱵᱷᱟᱹᱭ ᱧᱟᱢ ᱦᱩᱭ ᱠᱟᱱᱟ ᱱᱚᱰᱮ᱾ ᱱᱩᱭ ᱚᱠᱟ ᱠᱷᱚᱱᱮ ᱦᱮᱡ ᱟᱠᱟᱱᱟ ᱟᱨ ᱛᱮᱦᱮᱧ ᱱᱚᱣᱟ ᱥᱴᱚᱞ ᱠᱚᱭ ᱧᱟᱢ ᱟᱠᱟᱫ, ᱫᱟᱲᱮ ᱠᱟᱫᱟ ᱥᱮ ᱵᱟᱝ, ᱥᱮ ᱛᱤᱥᱮ ᱧᱟᱢᱟ, ᱚᱱᱟ ᱵᱚᱱ ᱠᱩᱞᱤᱭᱮᱭᱟ᱾ ᱵᱷᱟᱹᱭ, ᱟᱢᱟᱜ ᱩᱯᱨᱩᱢ ᱞᱟᱹᱭ ᱛᱟᱢ᱾ ᱤᱧᱟᱹᱜ ᱧᱩᱛᱩᱢ ᱫᱚ ᱰᱤᱜᱤᱨ ᱦᱟᱸᱥᱫᱟ᱾ ᱟᱪᱪᱷᱟ, ᱟᱨ ᱚᱠᱟ ᱠᱷᱚᱱᱮᱢ ᱦᱮᱡ ᱠᱟᱱᱟ? ᱫᱤᱥᱚᱢ ᱛᱤᱧ ᱫᱚ ᱱᱚᱰᱮ ᱥᱩᱨ ᱨᱮᱜᱮ, ᱞᱮᱫᱟᱥᱟᱞ᱾ ᱦᱮᱸ᱾ ᱛᱚ ᱜᱮᱸᱫᱟᱜ ᱫᱚᱠᱟᱱ ᱥᱴᱚᱞ ᱫᱚ ᱧᱟᱢ ᱟᱠᱟᱱᱟ, ᱟᱨ ᱢᱤᱫᱴᱟᱝ ᱢᱮᱱᱟᱜᱼᱟ ᱟᱨᱚ ᱦᱳᱴᱮᱞ, ᱚᱱᱟ ᱦᱚᱸ ᱧᱟᱢ ᱟᱠᱟᱱᱟ, ᱟᱨ ᱟᱨᱚ ᱢᱤᱫᱴᱟᱝ ᱢᱮᱱᱟᱜ ᱛᱤᱧᱟᱹ ᱵᱟᱱᱟᱢ ᱥᱴᱚᱞ, ᱚᱱᱟ ᱥᱴᱚᱞ ᱫᱚ ᱦᱳᱭᱛᱳ ᱦᱟᱸᱜ ᱠᱷᱟᱱ ᱪᱤᱠᱟᱹᱭ ᱫᱟᱠᱚ ᱦᱟᱸᱜ, ᱥᱚᱴᱷᱤᱠ ᱵᱟᱠᱚ ᱞᱟᱹᱭ ᱠᱟᱫᱟ ᱚᱱᱟ ᱫᱚ᱾ ᱟᱪᱪᱷᱟ, ᱚᱱᱟ ᱵᱟᱝ ᱧᱟᱢ ᱟᱠᱟᱱᱟ? ᱵᱟᱝ ᱧᱟᱢ ᱟᱠᱟᱱᱟ᱾ ᱟᱪᱪᱷᱟ᱾ ᱟᱨ ᱱᱤᱛᱚᱜ ᱫᱷᱟᱹᱨᱤᱡ ᱚᱯᱮᱠᱠᱷᱟ ᱨᱮ ᱢᱤᱱᱟᱹᱧ ᱜᱮᱭᱟ, ᱡᱩᱫᱤ ᱠᱚ ᱮᱢᱚᱜ ᱠᱷᱟᱱ᱾ ᱮᱢᱚᱜ ᱠᱷᱟᱱ ᱵᱟᱝ? ᱦᱳᱭ᱾ ᱱᱤᱛᱚᱜ ᱦᱚᱸ ᱠᱟᱹᱴᱤᱡ ᱦᱟᱯᱟᱴᱤᱧ ᱫᱚ ᱪᱟᱞᱟᱜ ᱠᱟᱱ ᱜᱮᱭᱟ ᱥᱮ ᱪᱮᱫ ᱞᱮᱠᱟ? ᱦᱮᱸ, ᱦᱮᱸ, ᱪᱟᱞᱟᱣ ᱫᱚ ᱪᱟᱞᱟᱜ ᱠᱟᱱᱟ, ᱟᱫᱚ ᱠᱚᱢᱤᱴᱤ ᱠᱚᱦᱚᱸ ᱡᱚᱢ ᱵᱟᱲᱟ ᱠᱚ ᱪᱟᱞᱟᱣ ᱠᱟᱱᱟ ᱦᱳᱭᱛᱳ᱾ ᱟᱪᱪᱷᱟ, ᱟᱪᱪᱷᱟ, ᱟᱪᱪᱷᱟ᱾ ᱥᱟᱺᱜᱤᱧ ᱠᱷᱚᱱ ᱥᱮᱴᱮᱨ ᱦᱩᱭ ᱠᱟᱱᱟ, ᱱᱤᱡᱮ ᱫᱚ ᱵᱟᱠᱷᱟᱱ ᱥᱩᱨ ᱨᱮᱱ ᱠᱚᱭᱮᱠ ᱜᱩᱞᱳ ᱥᱟᱺᱜᱤᱧ ᱠᱚᱨᱮᱱ ᱠᱷᱟᱱ ᱮᱢᱟ ᱠᱚ ᱠᱷᱟᱱ ᱱᱟᱯᱟᱭ ᱦᱚᱲ ᱦᱚᱸᱠᱚ ᱥᱮᱴᱮᱨ ᱟᱠᱟᱱᱟ᱾ ᱴᱷᱤᱠ, ᱴᱷᱤᱠ᱾ ᱟᱪᱪᱷᱟ, ᱟᱭᱢᱟ ᱥᱟᱨᱦᱟᱣ ᱛᱟᱦᱚᱞᱮ᱾ ᱦᱮᱸ, ᱦᱮᱸ᱾ ᱦᱮᱸ, ᱱᱚᱰᱮ ᱚᱱᱠᱟᱜᱮ ᱟᱨᱚ ᱡᱟᱦᱟᱸᱭ ᱱᱚᱰᱮ ᱡᱟᱭᱜᱟ ᱵᱩᱠᱤᱝ ᱞᱟᱹᱜᱤᱫ ᱥᱮ ᱱᱚᱣᱟ ᱥᱴᱚᱞ ᱵᱩᱠ ᱞᱟᱹᱜᱤᱫ ᱠᱚ ᱦᱮᱡ ᱞᱮᱱᱟ, ᱚᱱᱠᱟᱜᱮ ᱟᱨ ᱢᱤᱫᱴᱟᱝ ᱵᱷᱟᱹᱭ ᱵᱚᱱ ᱱᱚᱰᱮ ᱵᱚᱱ ᱧᱟᱢ ᱟᱠᱟᱫᱮᱭᱟ᱾ ᱩᱱᱤᱭᱟᱜ ᱩᱯᱨᱩᱢ ᱥᱟᱶᱛᱮ ᱛᱮᱦᱮᱧ ᱪᱮᱫ ᱡᱟᱭᱜᱟ ᱵᱩᱠ ᱠᱮᱫᱟᱭ ᱥᱮ ᱵᱟᱭ ᱧᱟᱢ ᱞᱮᱫᱟ ᱥᱮ ᱧᱟᱢ ᱟᱠᱟᱫᱟᱭ ᱥᱮ ᱛᱤᱥ, ᱚᱱᱟ ᱵᱚᱱ ᱵᱟᱰᱟᱭ ᱧᱟᱢᱟ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱢᱟᱜ ᱩᱯᱨᱩᱢ ᱞᱟᱹᱭ ᱛᱟᱢ᱾ ᱟᱹᱞᱤᱧ ᱫᱚ ᱩᱢᱩᱞ ᱦᱟᱸᱥᱫᱟ, ᱡᱷᱟᱲᱜᱨᱟᱢ ᱠᱷᱚᱱ᱾ ᱟᱪᱪᱷᱟ, ᱟᱪᱪᱷᱟ᱾ ᱟᱨ ᱥᱮᱴᱮᱨ ᱠᱚᱫᱚ ᱦᱩᱭ ᱠᱟᱱᱟ ᱠᱟᱹᱴᱤᱡ, ᱢᱚᱛᱞᱚᱵ 1-2 ᱵᱟᱡᱮ ᱥᱮᱫ᱾ ᱟᱨ ᱡᱟᱭᱜᱟ ᱠᱚᱫᱚ ᱧᱟᱢ ᱟᱠᱟᱱᱟ ᱟᱹᱰᱤ ᱵᱮᱥ ᱛᱮᱜᱮ᱾ ᱮᱠᱪᱩᱭᱮᱞᱤ, ᱟᱨ ᱡᱟᱦᱟᱸ ᱨᱮᱱ ᱱᱚᱰᱮᱱ ᱠᱚᱢᱤᱴᱤ ᱯᱟᱦᱴᱟ ᱠᱚ ᱢᱮᱱᱟᱜ ᱠᱚᱣᱟ, ᱟᱹᱰᱤ ᱵᱮᱥ ᱛᱮ ᱡᱟᱭᱜᱟ ᱠᱚ ᱫᱮᱠᱷᱟᱣᱟᱫ ᱞᱤᱧᱟ᱾ ᱛᱚ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱦᱤᱡᱩᱜ ᱛᱟᱵᱚᱱ ᱯᱮ ᱡᱚᱛᱚ ᱦᱚᱲ, ᱱᱚᱝᱠᱟ ᱜᱮ ᱧᱮᱞ ᱜᱮ ᱦᱟᱸᱜ᱾ ᱟᱨ ᱠᱤᱪᱷᱩ ᱵᱚᱭᱦᱟ ᱠᱚᱠᱚ ᱦᱮᱡ ᱟᱠᱟᱱᱟ, ᱩᱱᱠᱩ ᱦᱚᱸ ᱛᱟᱺᱜᱤ ᱵᱟᱲᱟ ᱦᱩᱭ ᱠᱟᱱᱟ᱾ ᱟᱨ ᱪᱮᱫ ᱫᱚᱠᱟᱱ ᱫᱚ? ᱟᱹᱞᱤᱧᱟᱜ ᱫᱚ ᱞᱩᱜᱽᱲᱤ ᱫᱚᱠᱟᱱ ᱠᱟᱱᱟ᱾ ᱞᱩᱜᱽᱲᱤ ᱫᱚᱠᱟᱱ, ᱪᱮᱫ ᱧᱩᱛᱩᱢ? ᱩᱢᱩᱞ ᱴᱮᱠᱥᱴᱟᱭᱤᱞ᱾ ᱟᱪᱪᱷᱟ, ᱟᱨ ᱱᱚᱰᱮ ᱵᱚᱱ ᱟᱸᱡᱚᱢ ᱠᱮᱫᱟ ᱡᱮ ᱩᱢᱩᱞ ᱴᱮᱠᱥᱴᱟᱭᱤᱞ, ᱱᱚᱰᱮ ᱞᱩᱜᱽᱲᱤ ᱫᱚᱠᱟᱱ ᱨᱮ ᱡᱟᱦᱟᱸᱭ ᱱᱚᱰᱮ ᱜᱚᱢᱠᱮ ᱦᱮᱡ ᱞᱮᱱᱟᱭ, ᱡᱟᱦᱟᱸᱭ ᱵᱷᱟᱹᱭ, ᱩᱱᱤ ᱫᱚ ᱩᱢᱩᱞ ᱦᱟᱸᱥᱫᱟ, ᱦᱚᱭᱛᱳ ᱵᱚᱱ ᱴᱷᱤᱠᱟᱹᱭ ᱜᱮᱭᱟ ᱥᱟᱱᱟᱢ ᱠᱚᱜᱮ ᱥᱳᱥᱟᱞ ᱢᱤᱰᱤᱭᱟ ᱨᱮ ᱥᱮ ᱮᱞᱵᱟᱢ ᱡᱚᱜᱚᱛ ᱨᱤᱱᱤᱡ ᱢᱤᱫᱴᱟᱝ ᱵᱚᱭᱦᱟ ᱠᱟᱱᱟᱭ᱾ ᱛᱚ ᱚᱱᱠᱟᱜᱮ ᱢᱟ ᱟᱭᱢᱟ ᱥᱟᱨᱦᱟᱣ, ᱡᱚᱦᱟᱨ᱾ ᱦᱮᱸ᱾ ᱢᱮᱱᱠᱷᱟᱱ ᱟᱭᱢᱟ ᱦᱚᱲ ᱠᱚ ᱧᱟᱢ ᱠᱟᱫᱟ, ᱟᱭᱢᱟ ᱠᱤᱪᱷᱩ ᱠᱤᱪᱷᱩ ᱥᱴᱚᱞ ᱫᱚ ᱦᱟᱯᱟᱴᱤᱧ ᱦᱩᱭ ᱠᱟᱱᱟ, ᱢᱮᱱᱠᱷᱟᱱ ᱟᱭᱢᱟ ᱥᱴᱚᱞ ᱜᱮ ᱵᱟᱹᱠᱤ ᱢᱮᱱᱟᱜ ᱟᱠᱟᱫᱟ᱾ ᱚᱱᱟ ᱞᱟᱹᱜᱤᱫ ᱠᱚ ᱱᱚᱰᱮ ᱱᱤᱛᱚᱝ ᱦᱚᱸ ᱱᱚᱰᱮ ᱛᱟᱺᱜᱤ ᱛᱟᱲᱟᱜ ᱦᱮᱱᱟᱜ ᱟᱠᱟᱫ ᱠᱚᱣᱟ᱾ ᱢᱟ ᱮᱱᱠᱷᱟᱱ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱦᱟᱨ ᱜᱮ᱾